ᱚᱠᱚᱭ ᱟᱢᱨᱮᱱ ᱵᱟᱹᱭᱨᱤ ᱠᱟᱱᱟᱭ, ᱚᱠᱚᱭ ᱟᱢᱨᱮᱱ ᱜᱟᱛᱮ ᱠᱟᱱᱟᱭ, ᱡᱩᱫᱤ ᱵᱟᱢ ᱧᱮᱞ ᱩᱨᱩᱢᱮᱭᱟ, ᱮᱸᱰᱮᱠᱷᱟᱱ ᱚᱱᱟ ᱞᱟᱹᱲᱦᱟᱹᱭ ᱨᱮ ᱟᱢ ᱫᱚᱢ ᱴᱷᱮᱞᱟᱨᱚᱜᱼᱟ᱾ ᱤᱧ ᱥᱟᱨᱦᱟᱣ ᱤᱧ ᱮᱢᱟ ᱯᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ, ᱡᱮ ᱨᱮᱸᱜᱮᱡ ᱠᱟᱱ, ᱛᱮᱛᱟᱝ ᱠᱟᱱ, ᱞᱚᱞᱚ ᱠᱟᱱ, ᱥᱤᱛᱩᱝ ᱠᱟᱱ, ᱡᱟᱦᱟᱸ ᱜᱮ ᱪᱟᱞᱟᱜ ᱡᱟᱹᱨᱩᱲ, ᱵᱟᱝ ᱫᱚ ᱛᱤᱸᱜᱩ ᱠᱟᱛᱮ, ᱵᱟᱝ ᱫᱚ ᱜᱤᱛᱤᱡ ᱠᱟᱛᱮ, ᱱᱟ ᱫᱚ ᱡᱟᱹᱯᱤᱫ ᱨᱮᱭᱟᱜ ᱥᱟᱱᱛᱤ ᱢᱮᱱᱟᱜᱼᱟ, ᱱᱟ ᱫᱚ ᱡᱚᱢ ᱨᱮᱭᱟᱜ ᱥᱟᱱᱛᱤ᱾ ᱡᱩᱫᱤ ᱜᱚᱢᱠᱮᱭ ᱢᱮᱱ ᱠᱮᱜᱼᱟ ᱪᱟᱞᱟᱜ ᱡᱟᱹᱨᱩᱲᱟ, ᱛᱚ ᱪᱟᱞᱟᱜ ᱡᱟᱹᱨᱩᱲᱟ᱾ ᱚᱱᱟ ᱞᱟᱹᱜᱤᱫ ᱛᱮ ᱢᱟ ᱢᱤᱫ ᱫᱚᱢ ᱡᱳᱨᱫᱟᱨ ᱛᱟᱹᱞᱤ ᱦᱩᱭᱩᱜ ᱢᱟ᱾ ᱠᱟᱨᱚᱱ ᱱᱚᱣᱟ ᱫᱚ ᱢᱟᱢᱩᱞᱤ ᱥᱮᱠᱨᱤᱯᱷᱟᱭᱤᱥ ᱫᱚ ᱵᱟᱝ ᱠᱟᱱᱟ᱾ ᱢᱟᱢᱩᱞᱤ ᱢᱤᱫᱴᱮᱱ ᱢᱚᱞᱚᱝ ᱨᱮ, ᱢᱤᱫᱴᱮᱱ ᱡᱤᱣᱤ ᱨᱮ ᱟᱵᱚᱣᱟᱜ ᱥᱮᱸᱜᱮᱞ ᱡᱩᱞᱩᱜ ᱠᱟᱱᱟ᱾ ᱟᱨ ᱡᱟᱦᱟᱸ ᱞᱟᱹᱜᱤᱫ ᱛᱮ ᱟᱵᱚ ᱛᱟᱭᱚᱢᱚᱜ ᱞᱮᱠᱟ ᱵᱚᱱ ᱟᱹᱭᱠᱟᱹᱣᱮᱫ ᱠᱟᱱᱟ, ᱟᱨ ᱚᱱᱟ ᱠᱟᱨᱚᱱ ᱛᱮ ᱛᱤᱸᱜᱩ ᱛᱮ ᱦᱩᱭᱩᱜ, ᱡᱟᱦᱟᱸ ᱞᱮᱠᱟᱱᱟᱜ ᱛᱮᱜᱮ ᱦᱩᱭᱩᱜ, ᱩᱱᱟᱹᱜ ᱫᱤᱱ ᱨᱮᱭᱟᱜ ᱱᱚᱜᱼᱚᱭ ᱡᱮ ᱯᱷᱚᱞ ᱵᱟᱹᱭ ᱵᱟᱹᱭ ᱛᱮ ᱱᱚᱣᱟ ᱦᱩᱭ ᱪᱟᱞᱟᱜ ᱠᱟᱱᱟ᱾ ᱚᱱᱟᱛᱮ ᱚᱠᱚᱭ ᱪᱮᱫ ᱮ ᱨᱚᱲᱟ, ᱟᱞᱚᱢ ᱫᱷᱮᱭᱟᱱᱟᱜᱼᱟ᱾ ᱵᱚᱞᱮ ᱠᱚ ᱢᱮᱱᱟ, ᱟᱢ ᱡᱩᱫᱤᱢ ᱪᱟᱞᱟᱜ ᱠᱟᱱᱟ ᱦᱟᱸᱰᱮ, ᱮᱸᱰᱮᱠᱷᱟᱱ ᱛᱟᱞᱟ ᱛᱟᱞᱟ ᱛᱮᱢ ᱪᱟᱞᱟᱜ ᱠᱟᱱᱟ, ᱰᱟᱦᱟᱨ ᱨᱮ ᱡᱩᱫᱤ ᱥᱮᱛᱟᱭ ᱧᱟᱢ ᱢᱮᱭᱟ, ᱱᱟᱣᱟ ᱜᱮᱭ ᱧᱮᱞ ᱞᱮᱢ ᱠᱷᱟᱡ ᱫᱚᱭ ᱵᱷᱩᱜ ᱟᱢ ᱜᱮᱭᱟ, ᱵᱟᱝ? ᱟᱫᱚ ᱡᱩᱫᱤ ᱥᱮᱛᱟ ᱧᱮᱞᱛᱮ ᱟᱢ ᱦᱚᱸᱢ ᱵᱷᱩ ᱵᱷᱩᱣᱟ, ᱮᱸᱰᱮᱠᱷᱟᱱ ᱦᱚᱲ ᱫᱚ ᱪᱮᱫ ᱠᱚ ᱢᱮᱛᱟᱢᱟ? "ᱱᱩᱭ ᱫᱚ ᱚᱠᱟ ᱞᱮᱠᱟᱱ ᱵᱟᱨ ᱡᱟᱸᱜᱟ ᱥᱮᱛᱟᱭᱟ?" ᱢᱮᱛᱟᱢᱟᱭ ᱥᱮ ᱵᱟᱝ? ᱩᱱᱤ ᱥᱮᱛᱟ ᱟᱨ ᱟᱢ ᱨᱮ ᱪᱮᱫ ᱯᱷᱟᱨᱟᱠ ᱛᱟᱦᱮᱸᱭᱮᱱᱟ? ᱛᱟᱦᱮᱸᱭᱮᱱᱟ? ᱟᱨᱮ, ᱥᱮᱛᱟᱭ ᱵᱷᱩᱜᱩᱜ ᱠᱟᱱᱟᱭ, ᱵᱷᱩᱜ ᱢᱟᱥᱮ, ᱟᱢ ᱫᱚᱢ ᱢᱟᱱᱣᱟ ᱠᱟᱱᱟ, ᱪᱟᱞᱟᱜ ᱢᱮ᱾ ᱠᱟᱨᱚᱱ ᱥᱮᱛᱟ ᱥᱟᱞᱟᱜ ᱫᱚ ᱟᱢ ᱫᱚ ᱟᱞᱚᱢ ᱛᱩᱞᱚᱱᱟ, ᱟᱢ ᱫᱚ ᱢᱟᱱᱣᱟ ᱠᱟᱱᱟ᱾ ᱠᱟᱨᱚᱱ ᱦᱟᱹᱛᱤ ᱫᱚᱭ ᱵᱟᱰᱟᱭ ᱜᱮᱭᱟ, "ᱠᱩᱛᱛᱟ ᱵᱷᱩᱠᱮ ᱦᱟᱡᱟᱨ, ᱦᱟᱹᱛᱤ ᱪᱟᱞᱮ ᱵᱟᱡᱟᱨ᱾" ᱪᱮᱫᱟᱜ ᱞᱟᱡ ᱨᱮᱭᱟᱜ ᱫᱤᱥᱟᱹ ᱢᱮᱱᱟᱜ ᱛᱟᱭᱟ᱾ ᱡᱩᱫᱤ ᱠᱟᱭᱨᱟ ᱵᱟᱜᱟᱱ ᱥᱤᱢ ᱨᱟᱜ ᱨᱮ ᱵᱟᱹᱧ ᱛᱤᱭᱟᱹᱜᱟ, ᱮᱸᱰᱮᱠᱷᱟᱱ ᱵᱟᱨ ᱡᱟᱸᱜᱟ ᱦᱚᱲ ᱠᱚ ᱞᱟᱜᱟᱭᱤᱧ ᱜᱮᱭᱟ᱾ ᱚᱱᱟᱛᱮ ᱵᱩᱵᱩ ᱦᱚᱲ ᱠᱚ ᱛᱟᱦᱮᱸ ᱦᱚᱪᱚ ᱜᱮ, ᱞᱟᱜᱟᱣ ᱠᱟᱱᱟ ᱵᱚᱱ ᱢᱟᱱᱮ ᱟᱹᱫᱟᱹᱭ ᱠᱟᱛᱮᱫ ᱜᱮᱵᱚᱱ ᱤᱠᱟᱹᱭᱟ᱾ ᱢᱤᱫᱴᱮᱱ ᱢᱟᱵᱚᱱ ᱟᱸᱜᱚᱪ ᱦᱚᱪᱚ ᱠᱮᱫᱮᱭᱟ, ᱟᱨ ᱥᱟᱨᱮᱡ ᱦᱚᱸ ᱟᱸᱜᱚᱪ ᱛᱮᱵᱚᱱ ᱵᱟᱫᱽᱫᱷᱚ ᱦᱚᱪᱚᱭᱮᱭᱟ᱾ ᱱᱚᱣᱟ ᱞᱟᱹᱲᱦᱟᱹᱭ ᱟᱵᱚᱣᱟᱜ ᱢᱚᱱᱮ ᱚᱱᱛᱚᱨ ᱡᱤᱣᱤ ᱨᱮ ᱠᱮᱴᱮᱡ ᱛᱮ ᱫᱚᱦᱚᱭ ᱡᱟᱹᱨᱩᱲᱟ᱾ ᱟᱫᱚ ᱚᱱᱟ ᱦᱤᱥᱟᱹᱵ ᱛᱮ ᱛᱤᱦᱤᱧ ᱟᱵᱚ ᱱᱤᱛ ᱛᱤᱦᱤᱧ ᱢᱟᱦᱟ ᱱᱚᱰᱮ ᱠᱷᱚᱱ ᱟᱯᱟᱱ ᱟᱹᱯᱤᱱ ᱵᱚᱱ ᱨᱩᱣᱟᱹᱲᱚᱜᱼᱟ᱾ ᱮᱸᱰᱮᱠᱷᱟᱱ ᱨᱩᱣᱟᱹᱲ ᱠᱟᱛᱮ ᱪᱮᱫ ᱵᱚ ᱪᱮᱠᱟᱭᱟ, ᱱᱚᱣᱟ ᱠᱟᱛᱷᱟ ᱛᱷᱚᱲᱟ ᱜᱟᱱ ᱟᱯᱮᱧ ᱞᱟᱹᱭ ᱟᱯᱮᱭᱟ᱾ ᱥᱮᱸᱜᱮᱞ ᱯᱚᱨᱤᱵᱟᱨ ᱵᱮᱱᱟᱣ ᱞᱟᱜᱟᱛᱟᱨ ᱮᱦᱚᱵᱚᱜ ᱛᱟᱵᱚᱱ ᱯᱮ᱾ ᱟᱨ ᱟᱹᱛᱩ ᱟᱹᱛᱩ ᱨᱮ ᱱᱤᱛᱚᱜ ᱥᱟᱨᱱᱟ ᱡᱷᱟᱱᱰᱟ ᱵᱤᱫ ᱨᱮᱭᱟᱜ ᱚᱵᱷᱤᱡᱟᱱ ᱱᱟᱦᱟᱜ ᱵᱚᱱ ᱮᱦᱚᱵᱟ᱾ ᱡᱟᱦᱟᱸ ᱠᱚᱨᱮ ᱡᱩᱢᱤᱫ ᱫᱩᱲᱩᱵ ᱢᱮᱱᱟᱜ ᱛᱟᱵᱚᱱᱟ ᱛᱷᱟᱱ, ᱚᱱᱟ ᱠᱚᱨᱮ ᱯᱩᱨᱟᱹ ᱵᱚ ᱵᱤᱫᱟ᱾ ᱟᱨ ᱯᱩᱨᱟᱹ ᱚᱱᱟ ᱠᱚ ᱵᱤᱫ ᱠᱟᱛᱮ ᱟᱵᱚᱨᱮᱱ ᱦᱚᱲ ᱥᱮᱸᱜᱮᱞ ᱯᱚᱨᱤᱵᱟᱨ ᱨᱮ, ᱥᱮᱸᱜᱮᱞ ᱥᱮᱱᱟ ᱨᱮ ᱥᱮᱞᱮᱫ ᱠᱚᱛᱮ ᱜᱮ ᱡᱟᱹᱨᱩᱲ ᱢᱮᱱᱟᱜᱼᱟ᱾ ᱟᱨ ᱱᱚᱣᱟ ᱠᱟᱹᱢᱤ ᱟᱵᱚ ᱠᱟᱹᱢᱤ ᱦᱩᱭᱩᱜᱼᱟ᱾ ᱟᱨ ᱚᱱᱟ ᱞᱟᱹᱜᱤᱫ ᱛᱮ ᱵᱚᱞᱮ ᱠᱚ ᱢᱮᱱᱟ, ᱟᱞᱚᱢ ᱞᱟᱸᱜᱟᱜᱼᱟ, ᱟᱞᱚᱢ ᱟᱹᱲᱤᱥᱚᱜᱼᱟ᱾ ᱪᱮᱫ ᱵᱚᱞᱮ ᱥᱟᱹᱨᱤᱭᱟᱜ ᱢᱤᱫ ᱫᱤᱱ ᱢᱤᱫᱴᱮᱱ ᱜᱚᱢᱠᱮ ᱢᱮᱱ ᱞᱮᱜᱼᱟ, ᱡᱩᱫᱤ ᱦᱚᱸ ᱠᱩᱲᱤᱫ ᱟᱨ ᱵᱤᱧ ᱡᱩᱫᱤ ᱠᱩᱲᱤᱫ ᱪᱮᱛᱟᱱ ᱨᱮᱭ ᱛᱟᱦᱮᱱᱟ ᱟᱨ ᱯᱷᱮᱰ ᱠᱟᱛᱮ ᱚᱨ ᱨᱮ ᱡᱩᱫᱤ ᱵᱤᱧ ᱥᱟᱞᱟᱜ ᱮ ᱞᱟᱹᱲᱦᱟᱹᱭᱚᱜᱼᱟ, ᱟᱫᱚ ᱠᱩᱲᱤᱫ ᱮ ᱫᱟᱲᱮᱭᱟᱜᱼᱟ ᱥᱮ ᱵᱤᱧ ᱮ ᱫᱟᱲᱮᱭᱟᱜᱼᱟ? ᱦᱮᱸ? ᱪᱤᱞᱤ ᱫᱟᱲᱮᱭᱟᱜᱼᱟ? ᱵᱤᱧ ᱮ ᱫᱟᱲᱮ ᱠᱚᱜᱼᱟ, ᱫᱟᱲᱮᱭᱟᱜᱼᱟ᱾ ᱚᱛ ᱨᱮ ᱠᱟᱱᱟ ᱛᱚ, ᱚᱛ ᱫᱚ ᱵᱤᱧᱟᱜ ᱨᱟᱡᱟ ᱠᱟᱱᱟ ᱟᱨ ᱪᱚᱴ ᱫᱚ ᱠᱩᱲᱤᱫᱟᱜ ᱨᱟᱡᱟ ᱠᱟᱱᱟ᱾ ᱟᱫᱚ ᱩᱱᱤ ᱵᱤᱧ ᱡᱩᱫᱤ ᱠᱩᱲᱤᱫ ᱩᱰᱟᱹ ᱯᱷᱮᱰ ᱠᱟᱛᱮ ᱦᱟᱹᱞᱩ ᱨᱟᱠᱟᱵᱮᱭᱟ, ᱪᱚᱴ ᱛᱮ ᱨᱟᱠᱟᱵᱮᱭᱟ, ᱵᱤᱧᱟᱜ ᱯᱟᱣᱟᱨ ᱛᱟᱦᱮᱱᱟ? ᱵᱟᱝ, ᱵᱟᱝ᱾ ᱪᱮᱫ ᱦᱚᱸ ᱯᱟᱣᱟᱨ ᱵᱟᱝ ᱛᱟᱦᱮᱱ ᱛᱟᱭᱟ, ᱩᱱᱟᱹᱜ ᱫᱟᱲᱮ ᱩᱱᱤ ᱡᱚᱢ ᱪᱷᱩᱴᱤᱭᱮᱭᱟ, ᱵᱟᱝ? ᱚᱱᱟᱛᱮ ᱟᱢ ᱪᱮᱛᱟᱱ ᱨᱮ ᱵᱷᱚᱨᱥᱟ ᱟᱨ ᱯᱟᱹᱛᱭᱟᱹᱣ ᱫᱚᱦᱚᱭ ᱢᱮ᱾ ᱡᱟᱦᱟᱸ ᱦᱚᱨᱮᱢ ᱛᱟᱲᱟᱢ ᱟᱠᱟᱫᱟ, ᱟᱢ ᱚᱱᱟ ᱴᱷᱤᱠ ᱢᱮ ᱡᱮ ᱤᱧ ᱴᱷᱤᱠ ᱦᱚᱨ ᱨᱮ ᱢᱤᱱᱟᱹᱧᱟ ᱥᱮ ᱵᱟᱝ᱾ ᱟᱢᱟᱜ ᱯᱟᱹᱛᱭᱟᱹᱣ ᱡᱩᱫᱤ ᱢᱮᱱᱟᱜᱼᱟ, ᱚᱱᱟ ᱫᱚ ᱡᱤᱛᱠᱟᱹᱨᱚᱜ ᱜᱮᱭᱟ᱾ ᱦᱩᱭ ᱫᱟᱲᱮᱭᱟᱜᱼᱟ ᱚᱱᱟᱛᱮ ᱟᱢᱟᱜ ᱚᱲᱟᱜ ᱨᱮ 1 ᱠᱮᱡᱤ ᱪᱟᱣᱞᱮ ᱵᱟᱢ ᱧᱟᱢᱟ, ᱢᱤᱫ ᱥᱟᱭᱤᱰ ᱩᱛᱩᱭ ᱞᱟᱹᱜᱤᱫ ᱩᱛᱩ ᱛᱮᱭᱟᱜ ᱵᱟᱢ ᱧᱟᱢᱟ, ᱵᱩᱞᱩᱝ ᱢᱟᱹᱨᱤᱪ ᱥᱩᱱᱩᱢ ᱥᱟᱥᱟᱝ ᱵᱟᱢ ᱧᱟᱢᱟ, ᱠᱤᱱᱛᱩ ᱟᱢ ᱥᱩᱢᱩᱝ ᱞᱟᱹᱜᱤᱫ ᱟᱢ ᱫᱚ ᱵᱟᱢ ᱞᱟᱹᱲᱦᱟᱹᱭ ᱠᱟᱱᱟ᱾ ᱡᱟᱦᱟᱸᱭ ᱟᱢᱮ ᱫᱤᱜᱫᱟᱹᱣᱟᱢ ᱠᱟᱱᱟ, ᱡᱟᱦᱟᱸᱭ ᱟᱢᱮ ᱦᱤᱨᱠᱷᱟᱹᱣᱟᱢ ᱠᱟᱱᱟ, ᱡᱟᱦᱟᱸᱭ ᱟᱢᱮ ᱟᱹᱲᱤᱥᱟᱢ ᱠᱟᱱᱟ, ᱩᱱᱤ ᱞᱟᱹᱜᱤᱫ ᱦᱚᱸ ᱟᱢᱮᱢ ᱞᱟᱹᱲᱦᱟᱹᱭ ᱠᱟᱱᱟ, ᱚᱱᱟ ᱢᱮᱱᱛᱮ ᱟᱢ ᱜᱚᱨᱚᱵᱚᱜ ᱢᱮ᱾ ᱠᱟᱨᱚᱱ ᱡᱟᱦᱟᱸᱭ ᱠᱚ ᱦᱚᱲ ᱚᱞᱪᱤᱠᱤ ᱠᱚ ᱵᱤᱨᱳᱫᱮᱫ ᱛᱟᱦᱮᱱᱟ, ᱛᱮᱦᱮᱧ ᱩᱱᱠᱩ ᱨᱮᱱ ᱜᱤᱫᱽᱨᱟᱹ ᱯᱤᱫᱽᱨᱟᱹ ᱦᱚᱸᱠᱚ ᱚᱞ ᱯᱟᱲᱦᱟᱜ ᱢᱟ᱾ ᱟᱵᱚ ᱫᱚ ᱩᱱᱠᱩ ᱚᱨ ᱛᱟᱭᱚᱢ ᱠᱚ ᱞᱟᱹᱜᱤᱫ ᱫᱚ ᱚᱠᱚᱭ ᱦᱚᱸ ᱦᱚᱠ ᱟᱹᱭᱫᱟᱹᱨ ᱵᱚᱱ ᱵᱟᱝ ᱠᱟᱱᱟ ᱛᱚ᱾ ᱥᱟᱱᱛᱟᱞ ᱠᱚ ᱞᱟᱹᱜᱤᱫ ᱠᱟᱱᱟ, ᱡᱚᱛᱚ ᱦᱚᱲᱟᱜ ᱠᱟᱱᱟ᱾ ᱠᱤᱱᱛᱩ ᱞᱩᱲᱩ ᱜᱮ ᱛᱟᱦᱮᱸ ᱠᱟᱱᱟ ᱵᱮᱪᱟᱨᱟ, ᱵᱤᱨᱳᱫᱮᱫ ᱛᱟᱦᱮᱱᱟ᱾ ᱱᱤᱛ ᱫᱚ ᱵᱩᱡᱷᱟᱹᱣ ᱛᱮ ᱵᱟᱫᱽᱫᱷᱚᱜᱼᱟ, ᱩᱯᱟᱹᱭ ᱢᱟ ᱵᱟᱹᱱᱩᱜ ᱛᱟᱭᱟ᱾ ᱚᱱᱠᱟ ᱜᱮ ᱫᱚᱥᱟᱨ ᱠᱟᱛᱷᱟ ᱫᱚ, ᱟᱵᱚ ᱵᱟᱹᱡᱩᱱ ᱴᱩᱰᱩ ᱜᱚᱢᱠᱮ ᱢᱤᱫᱴᱮᱱ ᱠᱟᱛᱷᱟᱭ ᱞᱟᱹᱭᱟᱫ ᱯᱮᱭᱟ, ᱞᱟᱡᱟᱣ ᱯᱟᱲᱟ ᱨᱮᱭᱟᱜ ᱠᱟᱛᱷᱟ᱾ ᱢᱤᱫᱴᱮᱱ ᱥᱚᱝᱜᱚᱴᱷᱚᱱ ᱡᱟᱦᱟᱸᱭ ᱫᱚ ᱪᱷᱟᱛᱨᱚ ᱥᱚᱝᱜᱚᱴᱷᱚᱱ ᱠᱟᱱᱟ ᱠᱚ, ᱡᱮ ᱟᱨ ᱩᱱᱠᱩ ᱥᱟᱞᱟᱜ ᱫᱚ ᱟᱵᱚᱣᱟᱜ ᱥᱚᱵ ᱥᱚᱢᱚᱭ ᱛᱷᱚᱲᱟ ᱨᱚᱲ ᱨᱚᱯᱚᱲ ᱦᱚᱸ ᱦᱩᱭᱩᱜ ᱜᱮᱭᱟ᱾ ᱟᱫᱚ ᱛᱤᱦᱤᱧ ᱟᱯᱮ ᱠᱚ ᱛᱟᱞᱟ ᱨᱮᱦᱚᱸ ᱛᱷᱚᱲᱟ ᱞᱟᱹᱞᱟᱹᱭ ᱥᱟᱱᱟᱭᱮᱫᱤᱧ ᱠᱟᱱᱟ, ᱮᱱᱛᱮᱫ ᱢᱚᱱᱮ ᱚᱱᱛᱚᱨ ᱨᱮ ᱴᱷᱤᱠ ᱵᱟᱹᱧ ᱵᱩᱡᱷᱟᱹᱣᱮᱫᱼᱟ᱾ ᱪᱟᱞᱟᱣᱮᱱ 4 ᱛᱟᱹᱨᱤᱠᱷ ᱵᱚᱜᱟᱭᱜᱟᱸᱣ ᱨᱮᱭᱟᱜ ᱪᱮᱫ ᱫᱚᱭᱢᱟᱞᱩ ᱦᱳᱴᱮᱞ, ᱦᱟᱸ? Diamond hotel. Diamond hotel ᱨᱮ ᱢᱤᱫᱴᱮᱱ ᱜᱟᱯᱟᱞᱢᱟᱨᱟᱣ ᱛᱟᱦᱮᱸ ᱠᱟᱱᱟ᱾ ᱚᱱᱟ ᱫᱚ ᱪᱮᱫ? ᱵᱟᱝᱢᱟ ᱟᱥᱟᱢ ᱨᱮᱱ ᱟᱹᱫᱤᱵᱟᱹᱥᱤ ᱠᱚ, ᱥᱟᱱᱛᱟᱲ ᱠᱚ ᱟᱥᱟᱢ ᱨᱮᱱ ᱠᱟᱱ ᱜᱮᱭᱟ ᱵᱚ, ᱟᱨ ᱡᱟᱦᱟᱸ ᱫᱚ ᱫᱤ ᱜᱚᱰᱮᱥ ᱚᱯᱷ ᱠᱟᱢᱟᱠᱠᱷᱟ ᱯᱩᱛᱷᱤ ᱨᱮ ᱡᱟᱦᱟᱸ ᱫᱚ ᱰᱚᱠᱴᱚᱨ ᱵᱟᱞᱤᱠᱟᱱᱛᱚᱭ ᱚᱞ ᱟᱠᱟᱫᱼᱟ, ᱵᱟᱝᱢᱟ ᱠᱟᱢᱨᱩ ᱜᱩᱨᱩ ᱫᱚ ᱥᱟᱱᱛᱟᱲ ᱠᱟᱱ ᱜᱮᱭᱟᱭ, ᱚᱱᱟ ᱠᱟᱛᱷᱟ ᱫᱚ ᱵᱮᱥ ᱠᱟᱛᱷᱟ ᱠᱟᱱ ᱜᱮᱭᱟ᱾ ᱟᱫᱚ ᱚᱱᱟ ᱥᱩᱛᱩᱜ ᱠᱟᱛᱮ ᱜᱮ ᱩᱱᱠᱩ ᱟᱥᱩ ᱨᱮᱱ ᱡᱟᱦᱟᱸᱭ ᱫᱚ ᱢᱮᱱᱛᱮ ᱜᱟᱱᱚᱜᱼᱟ ᱮᱱᱛᱮᱫ ᱨᱤᱢᱟᱱ ᱜᱩᱨᱩ, ᱠᱟᱨᱚᱱ ᱱᱩᱠᱩ ᱦᱚᱸᱠᱚ ᱵᱟᱨ ᱜᱩᱨᱩᱯ ᱟᱠᱟᱱᱟ ᱛᱚ᱾ ᱟᱫᱚ ᱚᱱᱟᱛᱮ ᱤᱧ ᱫᱚ ᱵᱟᱹᱧ ᱢᱮᱱᱮᱜᱼᱟ, ᱥᱟᱨᱮᱡ ᱦᱚᱲ ᱠᱚᱠᱚ ᱢᱮᱱᱮᱜᱼᱟ, ᱚᱠᱚᱭ ᱫᱚ ᱨᱤᱢᱟᱱ ᱜᱩᱨᱩᱯ ᱵᱚᱞᱮ, ᱚᱠᱚᱭ ᱫᱚ ᱢᱤᱱᱴᱩ ᱜᱩᱨᱩᱯ ᱵᱚᱞᱮ᱾ ᱟᱫᱚ ᱚᱱᱟ ᱦᱤᱥᱟᱹᱵ ᱛᱮ ᱨᱤᱢᱟᱱ ᱛᱟᱠᱚ ᱜᱩᱨᱩᱯ ᱣᱟᱞᱟ ᱜᱮ ᱢᱮᱱᱮᱜᱼᱟ ᱠᱚ ᱪᱮᱫ ᱡᱮ ᱵᱚᱞᱮ ᱠᱟᱢᱨᱩ ᱜᱩᱨᱩ ᱫᱟᱸᱥᱟᱭ ᱯᱷᱮᱥᱴᱤᱵᱮᱞ ᱟᱫᱚ ᱪᱮᱫ ᱞᱮᱠᱟ ᱦᱩᱭᱩᱜᱼᱟ? ᱵᱟᱝ ᱦᱩᱭᱩᱜᱼᱟ ᱜᱚᱝᱠᱮ᱾ ᱵᱟᱝ, ᱵᱟᱝ, ᱫᱟᱸᱥᱟᱭ ᱯᱷᱮᱥᱴᱤᱵᱮᱞ ᱫᱚ ᱵᱟᱝ, ᱠᱟᱢᱨᱩ ᱜᱩᱨᱩ ᱫᱤᱥᱚᱢ ᱯᱷᱮᱥᱴᱤᱵᱮᱞ ᱵᱚᱱ ᱦᱩᱭ ᱦᱚᱪᱚᱭᱟ᱾ ᱟᱫᱚ ᱪᱮᱫ ᱞᱮᱠᱟ ᱦᱩᱭᱩᱜᱼᱟ? ᱴᱷᱤᱠ ᱜᱮᱯᱮ ᱢᱚᱱᱮᱭᱮᱫᱟ ᱥᱮ ᱪᱮᱫ? ᱦᱮᱸ? ᱟᱵᱚᱨᱮᱱ ᱥᱟᱱᱟᱢ ᱯᱮ ᱠᱩᱥᱤ ᱜᱮᱭᱟ ᱛᱚ? ᱵᱟᱝᱟ ᱜᱚᱝᱠᱮ, ᱵᱟᱞᱮ ᱠᱩᱥᱤ᱾ ᱦᱩᱭ ᱫᱟᱲᱮᱭᱟᱜᱼᱟ ᱯᱷᱮᱥᱴᱤᱵᱮᱞ ᱢᱟᱱᱮ ᱵᱟᱯᱮ ᱵᱩᱡᱷᱟᱹᱣᱮᱫᱼᱟ, ᱯᱚᱨᱚᱵᱽ᱾ ᱟᱨᱮ, ᱯᱚᱨᱚᱵᱽ ᱫᱚ ᱛᱤᱱᱨᱮ ᱱᱚᱣᱟ ᱟᱹᱫᱤᱵᱟᱹᱥᱤ ᱥᱟᱱᱛᱟᱲ ᱥᱚᱢᱟᱡᱽ ᱜᱚᱴᱷᱚᱱ ᱟᱠᱟᱱᱟ, ᱟᱵᱚᱨᱮᱱ ᱦᱟᱯᱲᱟᱢ ᱠᱚ ᱱᱚᱣᱟ ᱥᱚᱢᱟᱡᱽ ᱪᱟᱞᱟᱣ ᱵᱟᱱᱟᱣ ᱞᱟᱹᱜᱤᱫ ᱦᱟᱯᱲᱟᱢ ᱠᱚᱣᱟᱜ ᱠᱟᱛᱷᱟ ᱞᱮᱠᱟᱛᱮ ᱡᱟᱦᱟᱸ ᱫᱚ ᱵᱚᱞᱮ ᱠᱷᱚᱡᱽ ᱠᱟᱢᱟᱱ, ᱦᱳᱭ, ᱦᱟᱨᱟ ᱨᱟᱛᱟ, ᱤᱱᱟᱹ ᱠᱟᱛᱮ ᱟᱵᱚᱣᱟᱜ ᱥᱟᱥᱟᱝ ᱵᱮᱰᱟ, ᱠᱷᱚᱡᱽ ᱠᱟᱢᱟᱱ ᱨᱮᱠᱚ ᱡᱟᱱᱟᱢ ᱮᱱᱟ, ᱦᱟᱨᱟ ᱨᱟᱛᱟ ᱨᱮᱠᱚ ᱦᱟᱨᱟᱭᱮᱱᱟ, ᱥᱟᱥᱟᱝ ᱵᱮᱰᱟ ᱨᱮᱵᱚ ᱡᱟᱹᱛᱤᱭᱮᱱᱟ᱾ ᱟᱨ ᱚᱸᱰᱮ ᱜᱮ ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ ᱨᱮᱭᱟᱜ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱠᱟᱹᱢᱤ ᱦᱚᱨᱟ ᱠᱚᱵᱚ ᱮᱛᱚᱦᱚᱵ ᱠᱮᱫ ᱛᱮ ᱢᱟᱹᱡᱷᱤ ᱢᱚᱬᱮ ᱥᱟᱥᱚᱱ ᱵᱮᱵᱚᱥᱛᱷᱟ ᱮᱦᱚᱵ ᱮᱱᱟ᱾ ᱮᱸᱰᱮᱠᱷᱟᱱ ᱩᱱᱨᱮ ᱵᱟᱦᱟ, ᱥᱚᱨᱦᱟᱭ, ᱮᱨᱚᱜ, ᱡᱟᱱᱛᱷᱟᱲ, ᱫᱟᱸᱥᱟᱭ, ᱟᱨᱦᱚᱸ ᱟᱹᱰᱤ ᱜᱟᱱ, ᱠᱚᱢ ᱥᱮ ᱠᱚᱢ ᱟᱨᱮ ᱜᱚᱴᱮᱡ ᱟᱵᱚᱣᱟᱜ ᱯᱚᱨᱚᱵᱽ ᱠᱚ ᱢᱮᱱᱟᱜᱼᱟ᱾ ᱚᱱᱟ ᱵᱟᱫ ᱠᱟᱛᱮ ᱱᱤᱛᱚᱜ ᱱᱟᱣᱟ ᱛᱮ ᱟᱨᱦᱚᱸ ᱡᱩᱫᱤ ᱟᱵᱚ ᱠᱟᱢᱨᱩ ᱜᱩᱨᱩ ᱫᱤᱥᱚᱢ ᱯᱚᱨᱚᱵᱽ ᱵᱚᱱ ᱡᱟᱱᱟᱢᱟ, ᱤᱧ ᱫᱚᱧ ᱢᱮᱱᱟ ᱟᱥᱟᱢ ᱨᱮᱱ ᱢᱟᱱᱮ ᱥᱤᱭᱟᱱᱚᱜ ᱵᱚᱱ ᱢᱮᱱᱫᱟ, ᱮᱸᱰᱮᱠᱷᱟᱱ ᱡᱚᱛᱚ ᱠᱷᱚᱡ ᱵᱚᱠᱟ ᱦᱚᱲ ᱵᱚᱱ ᱦᱩᱭᱩᱜᱼᱟ, ᱚᱱᱠᱟ ᱜᱮ ᱧᱮᱞᱚᱜ ᱠᱟᱱᱟ᱾ ᱟᱫᱚ ᱚᱱᱟ ᱠᱟᱨᱚᱱ ᱛᱮ ᱪᱟᱨ